ᱤᱧᱟᱹᱜ ᱩᱯᱨᱩᱢ ᱫᱚ, ᱟᱹᱞᱤᱧᱟᱜ ᱧᱩᱛᱩᱢ ᱜᱷᱟᱹᱥᱤᱨᱟᱢ ᱢᱩᱨᱢᱩ, ᱟᱹᱛᱩ ᱰᱟᱦᱟᱨᱰᱤ ᱰᱟᱱᱰᱵᱳᱥ, ᱢᱟᱹᱡᱷᱤ ᱵᱟᱵᱟ ᱟᱨ ᱱᱟᱭᱠᱮ ᱵᱟᱵᱟ᱾ ᱟᱫᱚ ᱛᱮᱦᱮᱧ ᱥᱟᱱᱟᱢ ᱫᱤᱥᱚᱢ ᱦᱚᱲ ᱠᱚᱴᱷᱮᱱ ᱞᱤᱧ ᱱᱮᱦᱚᱨᱚᱜ ᱠᱟᱱᱟ ᱟᱨ ᱞᱟᱹᱭ ᱟᱯᱮ ᱠᱟᱱᱟᱞᱤᱧ ᱡᱮ ᱟᱵᱚ ᱱᱚᱣᱟ ᱤᱪᱟᱹᱜ ᱜᱷᱩᱴᱩ ᱰᱟᱱᱰᱵᱳᱥ ᱠᱟᱱᱴᱟᱵᱚᱱᱤ, ᱱᱚᱣᱟ ᱡᱚᱛᱚ ᱜᱮᱵᱚᱱ ᱵᱟᱰᱟᱭᱟ, ᱡᱟᱦᱟᱸ ᱜᱮ ᱵᱷᱟᱨᱚᱛ ᱡᱟᱠᱟᱛ ᱨᱮ ᱥᱟᱱᱛᱟᱲ ᱟᱹᱫᱤᱵᱟᱹᱥᱤ ᱢᱮᱱᱟᱜ ᱵᱚᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱤᱥᱚᱢ ᱴᱷᱟᱶ ᱠᱟᱱᱟ᱾ ᱟᱨ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱤᱫᱤᱭᱟᱛᱮ ᱟᱵᱚ ᱱᱚᱣᱟ ᱥᱟᱨᱟ ᱵᱷᱟᱨᱚᱛ ᱨᱮ ᱟᱵᱚᱣᱟᱜ ᱩᱯᱨᱩᱢ ᱢᱮᱱᱟᱜᱼᱟ, ᱥᱟᱱᱛᱟᱲ ᱢᱮᱱᱛᱮ, ᱟᱹᱫᱤᱵᱟᱹᱥᱤ ᱢᱮᱱᱛᱮ᱾ ᱠᱤᱱᱛᱩ ᱨᱩᱱᱴᱟ ᱠᱳᱢᱯᱟᱱᱤ ᱛᱮᱦᱮᱧ ᱱᱚᱣᱟ ᱡᱟᱭᱜᱟ ᱨᱮ, ᱟᱵᱚᱣᱟᱜ ᱡᱟᱭᱜᱟ ᱨᱮ, ᱡᱟᱦᱟᱸ ᱨᱮ ᱥᱟᱱᱛᱟᱲ ᱟᱹᱫᱤᱵᱟᱹᱥᱤ ᱵᱚᱱ ᱢᱤᱫᱚᱜ ᱠᱟᱱᱟ, ᱡᱩᱢᱤᱫᱚᱜ ᱠᱟᱱᱟ ᱵᱚᱱ, ᱟᱵᱚᱣᱟᱜ ᱡᱚᱛᱚᱣᱟᱜ ᱥᱟᱶᱛᱟ ᱥᱚᱢᱟᱡᱽ ᱨᱮ ᱟᱹᱨᱤᱪᱟᱹᱞᱤ, ᱨᱟᱭᱨᱤᱛ, ᱫᱷᱚᱨᱚᱢ ᱟᱨ ᱟᱵᱚᱣᱟᱜ ᱥᱚᱝᱥᱠᱨᱤᱛᱤ ᱡᱟᱦᱟᱸ ᱢᱮᱱᱟᱜᱼᱟ, ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱤᱫᱤᱭᱟᱛᱮ ᱜᱮ ᱱᱚᱣᱟ ᱵᱟᱧᱪᱟᱣ ᱠᱟᱱᱟ ᱟᱨ ᱢᱮᱱᱟᱜ ᱟᱠᱟᱫᱼᱟ᱾ ᱟᱨ ᱚᱱᱟᱛᱮ ᱟᱵᱚ ᱛᱮᱦᱮᱧ ᱥᱟᱱᱛᱟᱲ ᱢᱮᱱᱛᱮ ᱵᱚᱱ ᱧᱩᱛᱩᱢ ᱫᱟᱲᱮᱭᱟᱜ ᱠᱟᱱᱟ᱾ ᱛᱚ, ᱱᱚᱝᱠᱟᱱ ᱳᱭᱛᱤᱦᱟᱥᱤᱠ ᱡᱟᱭᱜᱟ ᱨᱮ ᱛᱮᱦᱮᱧ ᱳᱰᱤᱥᱟ ᱥᱚᱨᱠᱟᱨ ᱢᱟᱲᱟᱝ ᱦᱚᱸ ᱢᱤᱫ ᱫᱷᱟᱣ ᱱᱚᱝᱠᱟ ᱜᱮᱞᱮ ᱫᱟᱹᱵᱤ ᱞᱮᱫ ᱛᱟᱦᱮᱸᱫ, ᱚᱱᱟ ᱫᱟᱹᱵᱤ ᱵᱟᱝ ᱵᱟᱛᱟᱣ ᱠᱟᱛᱮ ᱱᱤᱛᱚᱜ ᱟᱨᱦᱚᱸ ᱵᱚᱲᱦᱮ ᱡᱚᱵᱚᱨᱡᱚᱥ ᱡᱩᱞᱩᱢ ᱠᱟᱛᱮ ᱱᱚᱰᱮ ᱜᱮ ᱠᱳᱢᱯᱟᱱᱤ ᱵᱟᱹᱭᱥᱟᱹᱣ ᱞᱟᱹᱜᱤᱫ ᱮ ᱨᱤᱠᱟᱹ ᱟᱠᱟᱫ᱾ ᱛᱚ, ᱚᱱᱟᱜᱮ ᱥᱟᱱᱟᱢ ᱫᱤᱥᱚᱢ ᱨᱮ ᱢᱮᱱᱟᱜ ᱵᱚᱱᱟ ᱡᱟᱦᱟᱸ ᱜᱮ ᱠᱷᱮᱨᱣᱟᱲ ᱠᱚ, ᱢᱟ ᱡᱩᱫᱤ ᱛᱮᱦᱮᱧ ᱱᱟᱦᱟᱜ ᱞᱮ ᱨᱟᱹᱞᱤ ᱠᱮᱜᱼᱟ, ᱫᱟᱹᱵᱤ ᱥᱟᱠᱟᱢ ᱞᱮ ᱮᱢ ᱠᱮᱜᱼᱟ, ᱱᱚᱰᱮ ᱠᱳᱢᱯᱟᱱᱤ ᱟᱞᱚ ᱦᱩᱭᱩᱜ ᱢᱟ ᱢᱮᱱᱛᱮ, ᱵᱟᱭ ᱟᱸᱡᱚᱢᱟ, ᱵᱟᱭ ᱵᱟᱛᱟᱣᱟ, ᱮᱱᱠᱷᱟᱱ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱟᱨᱦᱚᱸ ᱦᱤᱡᱩᱜ ᱠᱟᱱ ᱫᱤᱱ ᱨᱮ ᱡᱚᱛᱚ ᱦᱚᱲ ᱜᱚᱲᱚ ᱠᱟᱛᱮ ᱟᱵᱚᱣᱟᱜ ᱥᱟᱶᱛᱟ ᱥᱚᱢᱟᱡᱽ, ᱟᱹᱨᱤᱪᱟᱹᱞᱤ, ᱨᱟᱭᱨᱤᱛ, ᱫᱷᱚᱨᱚᱢ, ᱡᱟᱹᱛᱤ ᱵᱚᱱ ᱫᱩᱜ ᱵᱟᱧᱪᱟᱣ ᱫᱚᱦᱚᱭᱟ ᱢᱮᱱᱛᱮ ᱡᱚᱛᱚ ᱠᱚᱴᱷᱮᱱ ᱞᱤᱧ ᱟᱨᱫᱟᱥᱚᱜ ᱠᱟᱱᱟ ᱟᱨ ᱞᱤᱧ ᱱᱮᱦᱚᱨᱚᱜ ᱠᱟᱱᱟ᱾ ᱢᱟ ᱛᱚᱵᱮ ᱟᱹᱰᱤ ᱡᱟᱹᱥᱛᱤ ᱵᱟᱝ ᱢᱮᱱ ᱠᱟᱛᱮ ᱤᱱᱟᱹ ᱠᱚᱜᱮ ᱵᱟᱰᱟᱭ ᱢᱟ, ᱴᱷᱤᱠᱟᱹᱭ ᱢᱟ ᱛᱟᱵᱚᱱ᱾ ᱟᱨ ᱡᱟᱵ ᱛᱟᱠ ᱨᱩᱱᱴᱟ ᱠᱳᱢᱯᱟᱱᱤ ᱱᱚᱰᱮ ᱠᱷᱚᱱ ᱵᱟᱭ ᱦᱟᱴᱟᱣᱟ, ᱩᱱᱟᱹᱜ ᱫᱤᱱ ᱫᱚ ᱱᱟᱦᱟᱜ ᱞᱟᱹᱲᱦᱟᱹᱭ ᱟᱨ ᱛᱩᱯᱩᱫ ᱨᱮᱜᱮ ᱵᱚᱱ ᱛᱟᱦᱮᱱᱟ᱾ ᱪᱟᱦᱮ ᱡᱤᱵᱚᱱ ᱪᱟᱞᱟᱜ ᱢᱟᱭᱟᱝ ᱞᱟᱹᱜᱤᱫ, ᱮᱱ ᱨᱮᱦᱚᱸ ᱱᱚᱰᱮ ᱫᱚ ᱱᱟᱦᱟᱜ ᱠᱳᱢᱯᱟᱱᱤ ᱫᱚ ᱵᱟᱵᱚᱱ ᱵᱟᱹᱭᱥᱟᱹᱣ ᱦᱚᱪᱚᱣᱟᱭᱟ᱾ ᱢᱟ ᱛᱚᱵᱮ ᱥᱟᱱᱟᱢ ᱫᱤᱥᱚᱢ ᱦᱚᱲ ᱠᱚᱴᱷᱮᱱ ᱱᱮᱦᱚᱨ ᱟᱨ ᱟᱨᱫᱟᱥ ᱛᱟᱦᱮᱱ ᱠᱟᱱᱟ, ᱟᱯᱮ ᱦᱚᱸ ᱟᱞᱮ ᱛᱩᱞᱩᱡ ᱥᱟᱹᱢᱤᱞ ᱟᱨ ᱜᱚᱲᱚ ᱮᱢᱟ ᱞᱮᱯᱮ᱾ ᱥᱟᱱᱟᱢ ᱠᱚᱜᱮ ᱡᱚᱦᱟᱨ᱾ ᱯᱷᱟᱹᱜᱩᱣᱟ ᱱᱚᱨᱚᱢ ᱢᱮ ᱮᱦᱳ ᱠᱷᱮᱨᱣᱟᱞ᱾ ᱫᱤᱥᱚᱢ ᱦᱚᱲ ᱠᱚ ᱪᱮᱸᱜᱷᱟ ᱠᱚ, ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ, ᱩᱭᱩᱝ ᱪᱩᱸᱰᱩ ᱜᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ᱾ ᱫᱤᱥᱚᱢ ᱫᱚᱨᱵᱟᱨ ᱦᱚᱦᱚᱭ ᱯᱮ ᱥᱮ, ᱦᱚᱨ ᱰᱟᱦᱟᱨ ᱫᱚ ᱫᱤᱥᱟᱹ ᱟᱞᱮ ᱯᱮ᱾ ᱪᱤᱠᱟᱹ ᱞᱮᱠᱟᱛᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ, ᱴᱮᱠᱟᱣ ᱫᱟᱨᱟᱢ ᱠᱚ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ᱾ ᱫᱮᱥ ᱵᱟᱵᱟ ᱠᱚ, ᱫᱤᱥᱚᱢ ᱵᱟᱵᱟ ᱠᱚ, ᱪᱮᱫ ᱯᱮ ᱨᱤᱠᱟᱹᱭᱮᱫ ᱜᱟᱲᱟ ᱞᱟᱹᱜᱤᱫ? ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ, ᱩᱭᱩᱝ ᱪᱩᱸᱰᱩ ᱜᱮ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ᱾ ᱱᱚᱨᱚᱢ ᱢᱮ ᱦᱳ ᱠᱷᱮᱨᱣᱟᱲ᱾ ᱫᱤᱥᱚᱢ ᱦᱚᱲ ᱠᱚ ᱪᱮᱸᱜᱷᱟ ᱠᱚ, ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ, ᱩᱭᱩᱝ ᱪᱩᱸᱰᱩ ᱜᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ᱾ ᱫᱤᱥᱚᱢ ᱫᱚᱨᱵᱟᱨ ᱦᱚᱦᱚᱭ ᱯᱮ ᱥᱮ, ᱦᱚᱨ ᱰᱟᱦᱟᱨ ᱫᱚ ᱫᱤᱥᱟᱹ ᱟᱞᱮ ᱯᱮ᱾ ᱪᱤᱠᱟᱹ ᱞᱮᱠᱟᱛᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ, ᱴᱮᱠᱟᱣ ᱫᱟᱨᱟᱢ ᱠᱚ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ᱾ ᱫᱮᱥ ᱵᱟᱵᱟ ᱠᱚ, ᱫᱤᱥᱚᱢ ᱵᱟᱵᱟ ᱠᱚ, ᱪᱮᱫ ᱯᱮ ᱨᱤᱠᱟᱹᱭᱮᱫ ᱜᱟᱲᱟ ᱞᱟᱹᱜᱤᱫ? ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ, ᱩᱭᱩᱝ ᱪᱩᱸᱰᱩ ᱜᱮ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ᱾ ᱥᱟᱜᱣᱟ ᱱᱚᱨᱚᱢ ᱢᱮ ᱦᱳ ᱠᱷᱮᱨᱣᱟᱞ᱾ ᱫᱤᱥᱚᱢ ᱦᱚᱲ ᱠᱚ ᱪᱮᱸᱜᱷᱟ ᱠᱚ, ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ, ᱩᱭᱩᱝ ᱪᱩᱸᱰᱩ ᱜᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩ ᱜᱮ᱾ ᱫᱤᱥᱚᱢ ᱫᱚᱨᱵᱟᱨ ᱦᱚᱦᱚᱭ ᱯᱮ ᱥᱮ, ᱦᱚᱨ ᱰᱟᱦᱟᱨ ᱫᱚ ᱫᱤᱥᱟᱹ ᱟᱞᱮ ᱯᱮ᱾ ᱪᱤᱠᱟᱹ ᱞᱮᱠᱟᱛᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ, ᱴᱮᱠᱟᱣ ᱫᱟᱨᱟᱢ ᱠᱚ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ᱾ ᱫᱮᱥ ᱵᱟᱵᱟ ᱠᱚ, ᱫᱤᱥᱚᱢ ᱵᱟᱵᱟ ᱠᱚ, ᱪᱮᱫ ᱯᱮ ᱨᱤᱠᱟᱹᱭᱮᱫ ᱜᱟᱲᱟ ᱞᱟᱹᱜᱤᱫ? ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱥᱟᱶᱛᱟ ᱰᱷᱚᱸᱜᱟ ᱢᱟ ᱰᱩᱵᱩᱡᱚᱜ ᱠᱟᱱ ᱵᱟᱹᱭᱨᱤ ᱡᱟᱞᱟᱛᱮ, ᱵᱟᱹᱭᱨᱤ ᱡᱟᱞᱟᱛᱮ᱾ ᱡᱷᱟᱹᱱᱴᱤ ᱡᱟᱸᱜᱮ ᱠᱷᱚᱱ ᱵᱟᱹᱭᱨᱤ ᱢᱟᱠᱚ ᱩᱭᱩᱝ ᱪᱩᱸᱰᱩᱜᱮ, ᱩᱭᱩᱝ ᱪᱩᱸᱰᱩᱜᱮ᱾ ᱪᱤᱠᱟᱹ ᱞᱮᱠᱟᱨᱮ ᱵᱟᱹᱭᱨᱤ ᱫᱚᱵᱚᱱ ᱴᱮᱠᱟᱣ ᱫᱟᱨᱟᱢ ᱠᱚ?